ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱱᱚᱣᱟ ᱥᱟᱱᱰᱮ ᱥᱯᱮᱥᱟᱞ ᱡᱟᱦᱟᱸ ᱠᱚᱢᱮᱱᱴ ᱯᱟᱲᱦᱟᱣ ᱥᱮᱠᱥᱚᱱ ᱢᱮᱱᱟᱜ ᱠᱟᱜᱼᱟ, ᱠᱚᱢᱮᱱᱴ ᱯᱟᱲᱦᱟᱣ ᱯᱨᱳᱜᱨᱟᱢ ᱡᱟᱦᱟᱸ ᱢᱮᱱᱟᱜ ᱠᱟᱜᱼᱟ, ᱚᱱᱟ ᱛᱮᱦᱮᱧ ᱦᱟᱸᱜ ᱮᱛᱚᱦᱚᱵ ᱦᱩᱭᱩᱜ ᱞᱟᱹᱜᱤᱫᱼᱟ᱾ ᱚᱱᱟ ᱠᱷᱟᱹᱛᱤᱨ ᱚᱠᱛᱚ ᱠᱚ ᱦᱩᱭ ᱤᱫᱤᱭᱟᱠᱟᱱᱟ᱾ ᱛᱚ ᱛᱮᱦᱮᱧ ᱦᱟᱸᱜ ᱡᱟᱦᱟᱸ ᱛᱤᱱᱟᱹᱜ ᱜᱮ ᱦᱟᱸᱜ ᱦᱟᱱᱟ ᱥᱚᱱᱰᱮ ᱠᱷᱚᱱ ᱛᱮᱦᱮᱧ ᱥᱚᱱᱰᱮ ᱵᱷᱤᱛᱤᱨ ᱛᱮ ᱦᱟᱸᱜ ᱡᱟᱦᱟᱸ ᱛᱤᱱᱟᱹᱜ ᱜᱮ ᱠᱚᱢᱮᱱᱴ ᱠᱚ ᱥᱮᱴᱮᱨ ᱵᱟᱲᱟ ᱦᱩᱭ ᱟᱠᱟᱱᱟ, ᱡᱟᱦᱟᱸ ᱛᱤᱱᱟᱹᱜ ᱦᱟᱸᱜ ᱞᱤᱧ ᱠᱚᱵᱷᱚᱨ ᱫᱟᱲᱮᱭᱟᱜ ᱠᱟᱱᱟ, ᱚᱱᱟ ᱠᱚᱵᱷᱚᱨ ᱵᱟᱠᱷᱨᱟ ᱦᱟᱸᱜ ᱞᱤᱧ ᱪᱮᱥᱴᱟᱭᱮᱫᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱚᱱᱟ ᱠᱚᱢᱮᱱᱴ ᱯᱟᱲᱦᱟᱣ ᱮᱛᱚᱦᱚᱵ ᱦᱩᱭ ᱞᱮᱱ ᱜᱮ᱾ ᱛᱚ ᱯᱩᱭᱞᱩ ᱠᱚᱢᱮᱱᱴ ᱞᱮᱠᱟᱛᱮ ᱱᱚᱰᱮ ᱦᱟᱸᱜ ᱠᱚᱵᱤᱨ ᱦᱟᱸᱥᱫᱟ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ᱾ ᱩᱱᱠᱤᱱ ᱠᱤᱱ ᱞᱟᱹᱭ ᱥᱚᱫᱚᱨ ᱠᱟᱜᱼᱟ, "Good morning Bahadur brother, very nice your video and very funny. I am continue seeing your video, very very thanks. I am Kabir Hansda, Keonjhar district, Baghamunda town at Rohintola." ᱛᱚ ᱟᱹᱰᱤ ᱟᱹᱰᱤ ᱥᱟᱨᱦᱟᱣ᱾ ᱠᱮᱣᱚᱱᱡᱷᱚᱨ ᱰᱤᱥᱴᱨᱤᱠᱴ, ᱠᱮᱣᱚᱱᱡᱷᱚᱨ ᱰᱤᱥᱴᱨᱤᱠᱴ ᱫᱚ ᱦᱟᱸᱜ ᱩᱲᱤᱥᱥᱟ ᱵᱷᱤᱛᱤᱨ ᱨᱮ ᱯᱟᱲᱟᱜ ᱠᱟᱱᱟ᱾ ᱛᱚ ᱚᱸᱰᱮ ᱠᱷᱚᱡ ᱦᱟᱸᱜ ᱠᱤᱱ ᱠᱚᱢᱮᱱᱴ ᱠᱟᱜᱼᱟ ᱠᱚᱵᱤᱨ ᱦᱟᱸᱥᱫᱟ ᱜᱚᱢᱠᱮ ᱛᱟᱹᱠᱤᱱ᱾ ᱟᱹᱞᱤᱧ ᱯᱟᱥᱴᱟ ᱠᱷᱚᱡ ᱟᱹᱰᱤ ᱟᱹᱰᱤ ᱥᱟᱨᱦᱟᱣ᱾ ᱟᱹᱠᱤᱱ ᱦᱟᱸᱜ ᱠᱤᱱ ᱚᱞ ᱥᱚᱫᱚᱨ ᱠᱟᱜᱼᱟ ᱡᱮ ᱟᱹᱠᱤᱱ ᱠᱚᱱᱴᱤᱱᱤᱭᱩ ᱟᱹᱞᱤᱧᱟᱜ ᱵᱷᱤᱰᱤᱭᱳ ᱦᱟᱸᱜ ᱠᱤᱱ ᱧᱮᱞᱮᱜᱼᱟ, ᱚᱱᱟ ᱠᱷᱟᱹᱛᱤᱨ ᱟᱹᱰᱤ ᱨᱟᱹᱥᱠᱟᱹ ᱨᱮᱱᱟᱜ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱹᱞᱤᱧ ᱯᱟᱥᱴᱟ ᱠᱷᱚᱡ ᱟᱹᱰᱤ ᱟᱹᱰᱤ ᱥᱟᱨᱦᱟᱣ᱾ ᱛᱚ ᱰᱩᱢᱠᱟ ᱠᱨᱤᱭᱮᱥᱚᱱ ᱱᱮᱠᱥᱴ ᱠᱤᱱ ᱠᱚᱢᱮᱱᱴ ᱠᱟᱜᱼᱟ ᱱᱩᱠᱤᱱ ᱦᱟᱸᱜ, "Good morning Bahadur ᱫᱟᱫᱟ, very nice your video and very funny. I am continue seeing your video, very very thanks. I am Mayurbhanj district, Rairangpur town." ᱛᱚ ᱨᱟᱭᱨᱚᱝᱯᱩᱨ ᱴᱟᱣᱩᱱ ᱯᱟᱥᱴᱟ ᱠᱷᱚᱡ ᱱᱩᱠᱤᱱ ᱦᱟᱸᱜ ᱠᱤᱱ ᱠᱚᱢᱮᱱᱴ ᱠᱟᱜᱼᱟ ᱰᱩᱢᱠᱟ ᱠᱨᱤᱭᱮᱥᱚᱱ᱾ ᱛᱚ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱡ ᱦᱚᱸ᱾ ᱟᱹᱰᱤ ᱵᱮᱥ ᱠᱤᱱ ᱠᱚᱢᱮᱱᱴ ᱠᱟᱜᱼᱟ, ᱚᱱᱟ ᱠᱷᱟᱹᱛᱤᱨ ᱟᱹᱞᱤᱧ ᱯᱟᱥᱴᱟ ᱠᱷᱚᱡ ᱟᱹᱰᱤ ᱟᱹᱰᱤ ᱥᱟᱨᱦᱟᱣ᱾ ᱛᱟᱯᱚᱨᱮ ᱱᱚᱰᱮ ᱥᱩᱱᱟᱨᱟᱢ ᱴᱩᱰᱩ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, "ᱡᱚᱦᱟᱨ ᱜᱮ ᱵᱟᱦᱟᱫᱩᱨ ᱵᱟᱹᱵᱩ, ᱟᱹᱵᱤᱱᱟᱜ ᱞᱚᱵᱷ ᱥᱴᱳᱨᱤ ᱪᱮᱫ ᱞᱮᱠᱟ ᱦᱩᱭᱱᱟ ᱟᱨ ᱚᱠᱟ ᱞᱮᱠᱟ ᱟᱨ ᱵᱟᱹᱦᱩ ᱦᱚᱸ ᱨᱮᱵᱮᱱ ᱱᱟᱭ, ᱚᱱᱟ ᱠᱟᱹᱴᱤᱡ ᱞᱟᱹᱭ ᱧᱚᱜ ᱵᱤᱱ, ᱟᱹᱰᱤ ᱨᱟᱹᱥᱠᱟᱹ ᱵᱩᱡᱷᱟᱹᱜᱼᱟ᱾" ᱛᱚ ᱱᱩᱠᱤᱱ ᱫᱚ ᱦᱟᱸᱜ ᱥᱩᱱᱟᱨᱟᱢ ᱴᱩᱰᱩ ᱜᱚᱢᱠᱮ ᱛᱟᱹᱠᱤᱱ ᱞᱚᱵᱷ ᱥᱴᱳᱨᱤ ᱵᱟᱲᱟᱭ ᱥᱟᱱᱟᱭᱮᱫ ᱠᱤᱱᱟ, ᱟᱹᱞᱤᱧᱟᱜ ᱚᱠᱟ ᱞᱮᱠᱟᱨᱮ ᱢᱤᱞᱚᱱ ᱦᱩᱭᱱᱟ, ᱟᱹᱞᱤᱧ ᱪᱤᱠᱟᱹᱛᱮ ᱱᱩᱠᱤᱱ ᱦᱟᱸᱜ ᱠᱤᱱ ᱨᱮᱵᱮᱱ ᱱᱟ᱾ ᱛᱚ ᱚᱱᱟ ᱫᱚ ᱦᱟᱸᱜ ᱢᱤᱫᱴᱟᱝ ᱩᱱᱟᱹᱜ ᱠᱷᱟᱥ ᱞᱚᱵᱷ ᱥᱴᱳᱨᱤ ᱫᱚ ᱟᱹᱞᱤᱧᱟᱜ ᱫᱚ ᱦᱟᱸᱜ ᱵᱟᱹᱱᱩᱜ ᱠᱟᱜᱼᱟ, ᱪᱮᱫᱟᱜ ᱥᱮ ᱟᱹᱞᱤᱧ ᱫᱚ ᱥᱚᱰᱚᱱ ᱧᱮᱯᱮᱞ ᱪᱤᱱᱦᱟᱹᱯ ᱵᱷᱤᱛᱤᱨ ᱨᱮᱜᱮ ᱦᱟᱸᱜ ᱢᱤᱫᱴᱷᱮᱡ ᱦᱩᱭ ᱟᱠᱟᱱᱟ᱾ ᱛᱚ ᱚᱱᱟ ᱤᱫᱤ ᱠᱟᱛᱮ ᱫᱚ ᱦᱟᱸᱜ ᱢᱤᱫᱴᱟᱝ ᱵᱷᱤᱰᱤᱭᱳ ᱦᱟᱸᱜ ᱟᱲᱟᱜ ᱦᱩᱭ ᱞᱮᱱᱟ ᱥᱮ ᱵᱟᱝᱟ? ᱦᱳᱭ᱾ ᱚᱱᱟ ᱨᱮᱜᱮ ᱠᱚᱢ ᱵᱮᱥᱤ ᱞᱤᱧ ᱞᱟᱹᱭ ᱥᱚᱫᱚᱨ ᱞᱮᱜᱼᱟ᱾ ᱚᱱᱟ ᱵᱷᱤᱰᱤᱭᱳ ᱨᱮ ᱡᱟᱦᱟᱸ ᱞᱤᱧ ᱞᱟᱹᱭ ᱥᱚᱫᱚᱨ ᱠᱟᱜᱼᱟ, ᱚᱱᱮ ᱚᱱᱟ ᱜᱮ ᱴᱨᱩ ᱫᱚ ᱦᱟᱸᱜ, ᱮᱱᱮ ᱤᱱᱟᱹ ᱜᱮ ᱦᱟᱸᱜ ᱥᱟᱹᱨᱤ ᱫᱚ᱾ ᱟᱨ ᱚᱱᱟ ᱵᱟᱫᱮ ᱦᱟᱸᱜ ᱮᱠᱥᱴᱨᱟ ᱡᱟᱹᱥᱛᱤ ᱞᱚᱵᱷ ᱥᱴᱳᱨᱤ ᱡᱮ ᱛᱟᱦᱮᱸ ᱠᱚᱜᱼᱟ ᱟᱹᱞᱤᱧᱟᱜ ᱞᱟᱭᱤᱯᱷ ᱨᱮ, ᱚᱱᱠᱟ ᱫᱚ ᱦᱟᱸᱜ ᱪᱮᱫ ᱦᱚᱸ ᱵᱟᱝᱟ᱾ ᱪᱮᱫᱟᱜ ᱥᱮ ᱟᱹᱞᱤᱧ ᱫᱚ ᱦᱟᱸᱜ ᱟᱨᱮᱧᱡᱽ ᱢᱮᱨᱮᱡᱽ ᱦᱚᱸ ᱵᱟᱝ ᱠᱟᱱᱟ, ᱥᱮ ᱞᱚᱵᱷ ᱢᱮᱨᱮᱡᱽ ᱦᱚᱸ ᱵᱟᱝ ᱠᱟᱱᱟ, ᱚᱱᱟ ᱛᱟᱞᱟ ᱨᱮᱱᱟᱜ ᱡᱟᱦᱟᱸ ᱢᱮᱨᱮᱡᱽ ᱠᱚ ᱢᱮᱛᱟᱜ ᱠᱟᱱᱟ, ᱚᱱᱮ ᱚᱱᱠᱟᱱ ᱴᱟᱭᱤᱯᱟᱜ ᱠᱟᱱᱟ ᱟᱹᱞᱤᱧᱟᱜ ᱢᱤᱞᱚᱱ ᱫᱚ᱾ ᱦᱳᱭ᱾ ᱛᱚ ᱚᱱᱟ ᱵᱷᱤᱰᱤᱭᱳ ᱧᱮᱞ ᱯᱮ, ᱚᱱᱟ ᱨᱮ ᱦᱟᱸᱜ ᱞᱟᱹᱭ ᱫᱚᱦᱚ ᱦᱩᱭ ᱟᱠᱟᱱᱟ, ᱟᱹᱞᱤᱧᱟᱜ ᱥᱟᱹᱜᱟᱹᱭ ᱡᱟᱦᱟᱸ ᱴᱟᱭᱴᱮᱞ ᱮᱢ ᱞᱮᱱᱟ ᱥᱮ ᱪᱮᱫ, ᱚᱱᱮ ᱚᱱᱟ ᱨᱮᱜᱮ ᱦᱟᱸᱜ ᱚᱱᱟ ᱠᱚ ᱠᱟᱛᱷᱟ ᱞᱟᱹᱭ ᱥᱚᱫᱚᱨ ᱟᱠᱟᱱᱟ, ᱚᱱᱟ ᱧᱮᱞ ᱞᱮᱠᱷᱟᱱ ᱵᱩᱡᱷᱟᱹᱜᱼᱟ᱾ RS ᱜᱮᱢᱚᱨ ᱠᱤᱱ ᱠᱚᱢᱮᱱᱴ ᱠᱟᱫᱟ, ᱫᱟᱫᱟ ᱟᱹᱵᱤᱱ ᱪᱮᱫᱟᱜ ᱱᱟᱣᱟ ᱵᱷᱤᱰᱤᱭᱳ ᱠᱚ ᱵᱟᱹᱵᱤᱱ ᱟᱹᱜᱩᱭᱮᱫᱟ? Good morning. ᱛᱚ ᱱᱩᱠᱤᱱ ᱦᱟᱸᱜ ᱠᱤᱱ ᱠᱚᱢᱮᱱᱴ ᱠᱟᱜᱼᱟ, ᱱᱟᱣᱟ ᱵᱷᱤᱰᱤᱭᱳ ᱠᱚ ᱪᱮᱫᱟᱜ ᱵᱟᱹᱵᱤᱱ ᱟᱹᱜᱩᱭᱮᱫᱼᱟ? ᱱᱟᱣᱟ ᱵᱷᱤᱰᱤᱭᱳ ᱫᱚ ᱰᱮᱞᱤ ᱜᱮ ᱦᱤᱡᱩᱜ ᱠᱟᱱᱟ᱾ ᱰᱮᱞᱤ ᱡᱩᱫᱤ ᱟᱯᱰᱮᱴ ᱨᱮᱵᱚᱱ ᱛᱟᱦᱮᱱᱟ, ᱛᱚᱵᱮ ᱫᱚᱵᱚᱱ ᱧᱟᱢ ᱫᱟᱲᱮᱭᱟᱜᱼᱟ ᱱᱟᱣᱟ ᱵᱷᱤᱰᱤᱭᱳ᱾ ᱟᱨ ᱡᱩᱫᱤ ᱡᱟᱦᱟᱸ ᱛᱤᱥ ᱠᱚᱨᱮ ᱢᱤᱫ ᱫᱤᱱ ᱵᱚᱱ ᱧᱮᱞᱮᱜᱼᱟ, ᱛᱟᱞᱟᱨᱮ ᱛᱟᱞᱟᱨᱮ ᱵᱚᱱ ᱯᱷᱚᱞᱳᱭᱮᱜᱼᱟ, ᱛᱚᱵᱮ ᱫᱚ ᱰᱮᱞᱤ ᱦᱤᱡᱩᱜ ᱠᱟᱱ ᱢᱮᱱᱛᱮ ᱵᱟᱵᱚᱱ ᱴᱷᱤᱠᱟᱹ ᱫᱟᱲᱮᱭᱟᱜᱼᱟ᱾ ᱦᱳᱭ᱾ ᱛᱚ ᱚᱱᱠᱟᱜᱮ STB official ᱱᱩᱠᱤᱱ ᱠᱤᱱ ᱠᱚᱢᱮᱱᱴ ᱠᱟᱜᱼᱟ, ᱢᱚᱥᱛ ᱵᱤᱱ ᱠᱚᱢᱮᱰᱤᱭᱮᱫᱟ ᱵᱟᱦᱟᱫᱩᱨ ᱫᱟ᱾ ᱟᱹᱰᱤ ᱟᱹᱰᱤ ᱥᱟᱨᱦᱟᱣ STB official. ᱛᱚ ᱟᱹᱵᱤᱱ ᱡᱮᱦᱮᱛᱩ ᱟᱹᱞᱤᱧᱟᱜ ᱠᱚᱢᱮᱰᱤ ᱵᱤᱱ ᱠᱩᱥᱤᱭᱟᱜᱼᱟ, ᱚᱱᱟ ᱠᱷᱟᱹᱛᱤᱨ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱯᱮ ᱠᱚᱣᱟᱜ ᱱᱚᱜᱼᱚᱭ ᱱᱚᱝᱠᱟ ᱠᱟᱹᱴᱤᱡ ᱠᱟᱹᱴᱤᱡ ᱠᱚᱢᱮᱱᱴ ᱧᱟᱢ ᱞᱮᱠᱷᱟᱱ ᱟᱹᱰᱤ ᱨᱟᱹᱥᱠᱟᱹ ᱵᱩᱡᱷᱟᱹᱜᱼᱟ, ᱢᱳᱴᱤᱵᱷᱮᱴ ᱵᱩᱡᱷᱟᱹᱜᱼᱟ ᱟᱨᱦᱚᱸ ᱟᱜᱟᱢ ᱢᱟᱲᱟᱝ ᱥᱮᱱ ᱵᱷᱤᱰᱤᱭᱳ ᱠᱚ ᱠᱚᱨᱟᱣ ᱵᱟᱠᱷᱨᱟ᱾ ᱛᱚ ᱱᱮᱠᱥᱴ ᱠᱚᱢᱮᱱᱴ ᱵᱚᱱ ᱧᱮᱞᱟ, ᱡᱤᱣᱤ ᱜᱟᱛᱮ ᱯᱨᱚᱰᱟᱠᱥᱚᱱ RR ᱴᱩᱰᱩ ᱛᱟᱹᱠᱤᱱ ᱠᱤᱱ ᱠᱚᱢᱮᱱᱴ ᱠᱟᱜᱼᱟ, ᱜᱩᱰ ᱢᱚᱨᱱᱤᱝ BS ᱫᱟᱫᱟ ᱮᱱᱰ ᱢᱚᱱᱤᱥᱟ ᱫᱤ, ᱟᱹᱰᱤ ᱪᱚᱨᱚᱠ ᱵᱷᱤᱰᱤᱭᱳ᱾ ᱛᱚ ᱟᱹᱰᱤ ᱟᱹᱰᱤ ᱥᱟᱨᱦᱟᱣ᱾ ᱱᱚᱝᱠᱟ ᱡᱤᱣᱤ ᱜᱟᱛᱮ ᱯᱨᱚᱰᱟᱠᱥᱚᱱ RR ᱴᱩᱰᱩ ᱛᱟᱹᱠᱤᱱ ᱠᱤᱱ ᱠᱩᱥᱤ ᱠᱟᱣᱜᱼᱟ, ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱴᱤᱠᱟ ᱴᱩᱰᱩ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ ᱟᱯᱮ ᱟᱹᱛᱩ ᱫᱤᱥᱚᱢ ᱫᱚ ᱚᱠᱟᱨᱮ? ᱯᱞᱤᱡᱽ ᱞᱟᱹᱭ ᱵᱤᱱ᱾ ᱟᱹᱞᱤᱧ ᱦᱚᱸ ᱟᱹᱵᱤᱱ ᱠᱚᱢᱮᱰᱤ ᱵᱷᱤᱰᱤᱭᱳ ᱨᱮ ᱥᱮᱞᱮᱫᱚᱜ ᱥᱟᱱᱟᱭᱮᱫ ᱞᱤᱧᱟ, ᱫᱟᱣ ᱞᱤᱧ ᱧᱟᱢᱟ ᱥᱮ ᱵᱟᱝ? ᱛᱚ ᱱᱩᱠᱤᱱ ᱦᱟᱸᱜ ᱴᱤᱠᱟ ᱴᱩᱰᱩ ᱜᱚᱢᱠᱮ ᱛᱟᱹᱠᱤᱱ ᱞᱟᱹᱭ ᱥᱚᱫᱚᱨ ᱦᱩᱭᱩᱜ ᱠᱟᱱᱟ, ᱟᱹᱞᱤᱧᱟᱜ ᱟᱹᱛᱩ ᱫᱤᱥᱚᱢ ᱫᱚ ᱟᱹᱰᱤᱜᱟᱱ ᱵᱷᱤᱰᱤᱭᱳ ᱨᱮ ᱞᱟᱹᱭ ᱥᱚᱫᱚᱨ ᱦᱩᱭ ᱟᱠᱟᱱᱟ, ᱮᱱᱛᱮ ᱨᱮᱦᱚᱸ ᱡᱩᱫᱤ ᱵᱤᱱ ᱠᱩᱠᱞᱤ ᱠᱟᱱ ᱜᱮᱭᱟ, ᱞᱟᱹᱭ ᱟᱹᱞᱤᱧ, ᱟᱹᱞᱤᱧᱟᱜ ᱟᱹᱛᱩ ᱫᱚ ᱦᱟᱸᱜ ᱠᱚᱲᱟᱯᱟᱲᱟ ᱟᱹᱛᱩ, ᱱᱚᱣᱟ ᱫᱚ ᱦᱟᱸᱜ ᱱᱚᱲᱜᱚᱡᱟ ᱜᱨᱟᱢ ᱯᱚᱧᱪᱟᱭᱮᱛ, ᱨᱟᱡᱽᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ, ᱥᱴᱮᱴ ᱫᱚ ᱦᱩᱭᱩᱜ ᱠᱟᱱᱟ ᱩᱲᱤᱥᱥᱟ᱾ ᱛᱚ ᱩᱲᱤᱥᱥᱟ ᱨᱮᱱ ᱠᱟᱱᱟ ᱵᱤᱱ ᱡᱩᱫᱤ ᱦᱟᱸᱜ ᱵᱤᱱ ᱴᱷᱤᱠᱟᱹᱭᱮᱫᱼᱟ ᱢᱚᱭᱩᱨᱵᱷᱚᱸᱡᱽ ᱰᱤᱥᱴ, ᱨᱟᱡᱽᱜᱳᱵᱤᱱᱫᱯᱩᱨ ᱵᱞᱚᱠ ᱫᱚ, ᱟᱨ ᱡᱩᱫᱤ ᱦᱟᱸᱜ ᱩᱲᱤᱥᱥᱟ ᱨᱮᱱ ᱵᱟᱝ ᱠᱟᱱᱟ ᱵᱤᱱ, ᱛᱚᱵᱮ ᱫᱚ ᱱᱤᱱᱟᱹᱜ ᱴᱷᱤᱠᱟᱹᱭ ᱵᱤᱱ, ᱟᱹᱞᱤᱧ ᱫᱚ ᱩᱲᱤᱥᱥᱟ ᱨᱮᱱ ᱠᱟᱱᱟᱞᱤᱧ ᱟᱨ ᱰᱤᱥᱴ ᱛᱟᱹᱞᱤᱧ ᱫᱚ ᱢᱚᱭᱩᱨᱵᱷᱚᱸᱡᱽ, ᱵᱷᱚᱸᱡᱽ ᱫᱤᱥᱚᱢ ᱡᱟᱦᱟᱸ ᱵᱚᱱ ᱢᱮᱛᱟᱜ ᱠᱟᱱᱟ᱾ ᱟᱨ ᱡᱟᱦᱟᱸ ᱵᱤᱱ ᱞᱟᱹᱭ ᱥᱚᱫᱚᱨ ᱞᱮᱫᱼᱟ ᱠᱚᱢᱮᱰᱤ ᱨᱮ ᱫᱟᱣ ᱧᱟᱢᱚᱜᱼᱟ ᱥᱮ ᱵᱟᱝᱟ, ᱫᱟᱣ ᱫᱚ ᱧᱟᱢᱚᱜ ᱜᱮᱭᱟ, ᱢᱮᱱᱠᱷᱟᱱ ᱟᱹᱞᱤᱧᱟᱜ ᱥᱩᱴᱤᱝ ᱯᱞᱮᱥ ᱛᱮ ᱥᱮᱴᱮᱨᱚᱜ ᱫᱚᱨᱠᱟᱨ᱾ ᱟᱹᱞᱤᱧ ᱢᱟ ᱦᱟᱸᱜ ᱯᱨᱟᱭ ᱢᱮᱠᱥᱤᱢᱟᱢ ᱟᱞᱮ ᱮᱨᱤᱭᱟ ᱠᱚᱨᱮ ᱜᱮ ᱦᱟᱸᱜ ᱥᱩᱴᱤᱝ ᱦᱩᱭᱩᱜ ᱠᱟᱱᱟ᱾ ᱦᱳᱭ᱾ ᱚᱱᱟ ᱠᱷᱟᱹᱛᱤᱨ ᱥᱩᱴᱤᱝ ᱯᱞᱮᱥ ᱨᱮ ᱡᱩᱫᱤ ᱯᱮ ᱥᱮᱴᱮᱨ ᱫᱟᱲᱮᱭᱟᱜᱼᱟ, ᱛᱚᱵᱮ ᱫᱟᱣ ᱫᱚ ᱱᱤᱦᱟᱹᱛ ᱜᱮ ᱧᱟᱢᱚᱜᱼᱟ, ᱪᱮᱫᱟᱜ ᱥᱮ ᱨᱮᱜᱩᱞᱟᱨ ᱜᱮ ᱦᱟᱸᱜ ᱥᱩᱴᱤᱝ ᱫᱚ ᱦᱩᱭᱩᱜ ᱠᱟᱱᱟ᱾ ᱛᱚ ᱢᱚᱱᱳᱨᱚᱧᱡᱚᱱ ᱠᱤᱥᱠᱩ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ ᱟᱣᱟᱡᱽ ᱵᱮᱥ ᱵᱟᱝ ᱟᱸᱡᱚᱢ ᱞᱮᱱᱟ᱾ ᱦᱳᱭ, ᱱᱤᱭᱟᱹ ᱢᱟᱲᱟᱝ ᱨᱮ ᱡᱟᱦᱟᱸ ᱠᱚᱢᱮᱱᱴ ᱞᱤᱧ ᱟᱲᱟᱜ ᱞᱮᱜᱼᱟ, ᱛᱚ ᱚᱱᱟ ᱨᱮᱫᱚ ᱟᱣᱟᱡᱽ ᱵᱮᱥ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱢᱟᱲᱟᱝ ᱨᱮ ᱢᱤᱫᱴᱟᱝ ᱞᱤᱧ ᱞᱟᱹᱭ ᱥᱚᱫᱚᱨ ᱞᱮᱜᱼᱟ ᱡᱮ ᱤᱠᱟᱹᱞᱤᱧ ᱠᱷᱚᱡᱚᱜᱼᱟ ᱟᱣᱟᱡᱽ ᱵᱟᱠᱷᱨᱟ, ᱵᱷᱚᱭᱮᱥ ᱵᱟᱠᱷᱨᱟ, ᱪᱮᱫᱟᱜ ᱥᱮ ᱚᱱᱟ ᱱᱚᱝᱠᱟᱭᱮᱱᱟ, ᱠᱟᱹᱴᱤᱡ ᱠᱮᱢᱨᱟ ᱛᱮ ᱥᱩᱴᱤᱝ ᱦᱩᱭᱱᱟ, ᱛᱚ ᱥᱟᱺᱜᱤᱧ ᱧᱚᱜ ᱠᱷᱚᱡ ᱥᱩᱴᱤᱝ ᱦᱩᱭᱱᱟ ᱮᱠ ᱨᱮ, ᱟᱨ ᱫᱩᱭ ᱨᱮ ᱦᱩᱭᱩᱜ ᱠᱟᱱᱟ ᱚᱱᱟ ᱥᱩᱨ ᱨᱮ ᱠᱟᱹᱴᱤᱡ ᱠᱚ ᱦᱩᱨᱤ ᱵᱟᱲᱟᱭᱮᱫ ᱛᱟᱦᱮᱸᱫ, ᱩᱱᱠᱩ ᱠᱚᱣᱟᱜ ᱱᱚᱭᱮᱡᱽ ᱠᱚ ᱟᱸᱡᱚᱢᱮᱱᱟ ᱠᱟᱹᱴᱤᱡ, ᱚᱱᱟ ᱵᱟᱹᱞᱤᱧ ᱠᱟᱹᱴᱤ ᱫᱟᱲᱮᱭᱟᱜᱼᱟ, ᱠᱟᱹᱴᱤᱡ ᱚᱠᱛᱚ ᱦᱚᱸ ᱵᱟᱹᱞᱤᱧ ᱧᱟᱢ ᱞᱮᱜᱼᱟ᱾ ᱚᱱᱟ ᱠᱷᱟᱹᱛᱤᱨ ᱮᱢᱟᱨᱡᱮᱱᱥᱤ ᱴᱟᱭᱤᱢ ᱨᱮ ᱚᱱᱟ ᱵᱷᱤᱰᱤᱭᱳ ᱦᱚᱸᱞᱤᱧ ᱟᱯᱞᱳᱰ ᱠᱮᱜᱼᱟ, ᱚᱱᱟ ᱠᱷᱟᱹᱛᱤᱨ ᱚᱱᱟ ᱵᱟᱠᱷᱨᱟ ᱤᱠᱟᱹᱞᱤᱧ ᱠᱚᱭ ᱞᱮᱱᱟ᱾ ᱛᱚ ᱱᱤᱭᱟᱹ ᱫᱷᱟᱣ ᱡᱟᱦᱟᱸ ᱦᱟᱸᱜ ᱯᱮ ᱧᱮᱞᱮᱜᱼᱟ ᱱᱚᱣᱟ ᱵᱷᱤᱰᱤᱭᱳ, ᱱᱚᱣᱟ ᱨᱮᱫᱚ ᱟᱣᱟᱡᱽ ᱠᱚ ᱴᱷᱤᱠ ᱴᱷᱟᱠ ᱜᱮᱭᱟ, ᱱᱤᱦᱟᱹᱛᱤ ᱟᱸᱡᱚᱢᱚᱜ ᱠᱟᱱ ᱜᱮᱭᱟ᱾ ᱟᱨ ᱟᱸᱡᱚᱢ ᱜᱮᱭᱟ ᱯᱮ ᱵᱮᱥ ᱜᱮ ᱦᱟᱸᱜ, ᱟᱹᱞᱤᱧ ᱵᱮᱥ ᱴᱷᱤᱠ ᱞᱤᱧ ᱵᱟᱲᱟᱭᱟ᱾ ᱛᱚ ᱵᱟᱥᱠᱮ ᱜᱤᱫᱤ ᱠᱨᱤᱭᱮᱴᱤᱵᱷ, ᱵᱟᱦᱟᱫᱩᱨ ᱵᱨᱳ, ᱟᱹᱵᱤᱱᱟᱜ ᱴᱳᱴᱟᱞ ᱤᱭᱩᱴᱩᱵᱽ ᱪᱮᱱᱮᱞ ᱫᱚ ᱛᱤᱱᱟᱹᱜᱼᱟ? ᱛᱚ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ, ᱵᱟᱹᱠᱤᱱ ᱵᱟᱲᱟᱭᱟ, ᱚᱱᱟ ᱠᱷᱟᱹᱛᱤᱨ ᱵᱟᱰᱟᱭ ᱥᱟᱱᱟᱭᱮᱫ ᱠᱤᱱᱟ ᱴᱳᱴᱟᱞ ᱤᱭᱩᱴᱩᱵᱽ ᱪᱮᱱᱮᱞ ᱛᱤᱱᱟᱹᱜᱼᱟ᱾ ᱱᱚᱰᱮ ᱞᱤᱧ ᱞᱟᱹᱭ ᱥᱚᱫᱚᱨᱮᱜᱼᱟ, ᱟᱹᱞᱤᱧᱟᱜ ᱴᱳᱴᱟᱞ ᱤᱭᱩᱴᱩᱵᱽ ᱪᱮᱱᱮᱞ ᱫᱚ ᱦᱟᱸᱜ ᱢᱚᱬᱮ ᱜᱚᱴᱟᱝᱟ᱾ ᱢᱚᱬᱮ ᱜᱚᱴᱟᱝ, ᱚᱠᱟ ᱡᱮ ᱢᱮᱱ ᱪᱮᱱᱮᱞ ᱟᱨ ᱨᱮᱜᱩᱞᱟᱨᱞᱤ ᱚᱠᱟᱨᱮ ᱟᱯᱞᱳᱰ ᱦᱩᱭᱩᱜ ᱠᱟᱱᱟ, ᱚᱱᱟ ᱫᱚ ᱦᱟᱸᱜ ᱢᱤᱫᱴᱟᱝ ᱜᱮ ᱛᱟᱹᱞᱤᱧᱟ, ᱚᱱᱟ ᱫᱚ BS entertainment, ᱡᱟᱦᱟᱸ ᱵᱟᱦᱟᱫᱩᱨ ᱥᱚᱨᱮᱱ ᱮᱱᱴᱟᱨᱴᱮᱱᱢᱮᱱᱴ᱾ ᱤᱱᱟᱹ ᱯᱚᱨᱮ ᱫᱚᱥᱟᱨ ᱪᱮᱱᱮᱞ ᱦᱩᱭᱩᱜ ᱠᱟᱱᱟ ᱵᱟᱦᱟᱫᱩᱨ ᱠᱟᱨᱴᱩᱱ ᱯᱨᱚᱰᱟᱠᱥᱚᱱ᱾ ᱠᱚᱱᱴᱤᱱᱤᱭᱩ ᱚᱱᱟ ᱨᱮᱫᱚ ᱦᱟᱸᱜ ᱵᱷᱤᱰᱤᱭᱳ ᱵᱟᱝ ᱟᱯᱞᱳᱰ ᱦᱩᱭᱩᱜ ᱠᱟᱱᱟ, ᱢᱮᱱᱠᱷᱟᱱ ᱡᱟᱦᱟᱸ ᱛᱤᱥ ᱜᱮ ᱟᱯᱞᱳᱰ ᱦᱩᱭᱩᱜ ᱠᱟᱱᱟ, ᱵᱮᱥ ᱧᱮᱞ ᱧᱚᱜ ᱠᱟᱛᱮ ᱵᱷᱤᱰᱤᱭᱳ ᱜᱮ ᱟᱯᱞᱳᱰ ᱦᱩᱭᱩᱜ ᱠᱟᱱᱟ, ᱚᱱᱟ ᱫᱚ ᱠᱟᱨᱴᱩᱱ ᱯᱨᱚᱰᱟᱠᱥᱚᱱ᱾ ᱛᱷᱟᱨᱰ ᱟᱨ ᱢᱤᱫᱴᱟᱝ ᱪᱮᱱᱮᱞ ᱦᱩᱭᱩᱜ ᱠᱟᱱᱟ ᱵᱟᱦᱟᱫᱩᱨ ᱞᱟᱯᱷᱤᱝ ᱣᱟᱨᱞᱰ, ᱥᱚᱨᱴ ᱯᱷᱤᱞᱢ ᱠᱚ ᱟᱯᱞᱳᱰ ᱦᱩᱭᱩᱜ ᱠᱟᱱᱟ ᱚᱱᱟᱨᱮ᱾ ᱟᱨ ᱤᱱᱟᱹ ᱯᱚᱨᱮ ᱟᱨ ᱢᱤᱫᱴᱟᱝ BS studio, studio version ᱠᱚ, ᱥᱮᱨᱮᱧ ᱠᱚ ᱡᱟᱦᱟᱸ ᱛᱤᱥ ᱠᱚᱨᱮ ᱨᱮᱠᱚᱨᱰᱤᱝ ᱞᱮᱱᱠᱷᱟᱱ ᱚᱱᱟᱨᱮ ᱟᱯᱞᱳᱰᱚᱜ ᱠᱟᱱᱟ᱾ ᱚᱱᱟ ᱥᱟᱞᱟᱜ ᱛᱮ ᱱᱚᱣᱟ ᱜᱨᱤᱱ ᱥᱠᱨᱤᱱ ᱠᱚᱨᱮ ᱡᱟᱦᱟᱸ ᱢᱤᱫ ᱵᱟᱨ ᱠᱟᱹᱢᱤ ᱦᱩᱭᱩᱜ ᱠᱟᱱᱟ, ᱚᱱᱟ ᱠᱚᱦᱚᱸ ᱟᱯᱞᱳᱰᱚᱜ ᱠᱟᱱᱟ᱾ ᱟᱨ ᱥᱴᱩᱰᱤᱭᱳ ᱨᱤᱞᱮᱴᱮᱰ ᱡᱤᱱᱤᱥ ᱤᱫᱤ ᱠᱟᱛᱮ ᱡᱟᱦᱟᱸ ᱠᱚ ᱞᱟᱹᱭ ᱥᱚᱫᱚᱨ ᱦᱩᱭᱩᱜ ᱠᱟᱱᱟ, ᱚᱱᱟ ᱠᱚᱦᱚᱸ ᱚᱱᱟ ᱪᱮᱱᱮᱞ ᱨᱮ ᱟᱯᱞᱳᱰ ᱦᱩᱭᱩᱜ ᱠᱟᱱᱟ᱾ 5 ᱱᱚᱢᱵᱚᱨ ᱪᱮᱱᱮᱞ ᱟᱨ ᱢᱤᱫᱴᱟᱝ ᱡᱟᱦᱟᱸ ᱵᱟᱦᱟᱫᱩᱨ ᱥᱚᱨᱮᱱ ᱵᱞᱚᱜᱥ, ᱚᱱᱟ ᱫᱚ ᱡᱟᱦᱟᱸ ᱥᱮᱫ ᱠᱚ ᱴᱨᱟᱵᱷᱮᱞᱤᱝ ᱠᱚ ᱪᱟᱞᱟᱣ ᱦᱩᱭᱩᱜ ᱠᱟᱱᱟ ᱡᱚᱠᱷᱚᱱ, ᱤᱱᱟᱹ ᱚᱠᱛᱚ ᱠᱚᱨᱮ ᱵᱷᱤᱰᱤᱭᱳ ᱠᱚ ᱥᱩᱴᱤᱝ ᱦᱩᱭᱩᱜ ᱠᱟᱱᱟ ᱡᱚᱠᱷᱚᱱ, ᱚᱱᱟ ᱵᱞᱚᱜᱥ ᱵᱷᱤᱰᱤᱭᱳ ᱠᱚ ᱚᱱᱟᱨᱮ ᱟᱯᱞᱳᱰ ᱦᱩᱭᱩᱜ ᱠᱟᱱᱟ᱾ ᱢᱚᱬᱮ ᱜᱚᱴᱟᱝ ᱴᱳᱴᱟᱞ ᱪᱮᱱᱮᱞ, ᱟᱨ ᱡᱷᱚᱛᱚ ᱪᱮᱱᱮᱞ ᱨᱮᱜᱮ ᱵᱷᱮᱜᱟᱨ ᱵᱷᱮᱜᱟᱨ ᱵᱷᱤᱰᱤᱭᱳ ᱟᱯᱞᱳᱰ ᱦᱩᱭᱩᱜ ᱠᱟᱱᱟ᱾ ᱛᱚ ᱵᱟᱰᱟᱭ ᱧᱟᱢ ᱠᱮᱜᱼᱟ ᱵᱤᱱ ᱟᱹᱞᱤᱧᱟᱜ ᱪᱮᱱᱮᱞ ᱛᱤᱱᱟᱹᱜᱼᱟ᱾ ᱟᱹᱰᱤ ᱵᱮᱥ ᱠᱟᱛᱷᱟ ᱵᱤᱱ ᱞᱟᱹᱭ ᱞᱮᱜᱼᱟ, ᱟᱹᱰᱤ ᱟᱹᱰᱤ ᱥᱟᱨᱦᱟᱣ ᱵᱟᱥᱠᱮ ᱜᱤᱫᱤ ᱠᱨᱤᱭᱮᱴᱤᱵᱷ᱾ ᱛᱚ ᱱᱮᱠᱥᱴ ᱠᱚᱢᱮᱱᱴ ᱦᱩᱭᱩᱜ ᱠᱟᱱᱟ ᱥᱤᱵᱟᱱᱤ ᱥᱚᱨᱮᱱ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱫᱟᱫᱟ ᱟᱢ ᱟᱨ ᱨᱟᱱᱚ ᱟᱹᱵᱤᱱ ᱵᱟᱦᱟᱫᱩᱨ ᱜᱮ ᱥᱚ ᱥᱚ ᱠᱤᱭᱩᱴ᱾ ᱟᱨ ᱟᱞᱮᱭᱟᱜ ᱠᱚᱢᱮᱱᱴᱥ ᱨᱮᱱᱟᱜ ᱩᱛᱛᱚᱨ ᱵᱤᱱ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱟᱞᱮ ᱫᱚ ᱩᱛᱛᱚᱨ ᱫᱤᱱᱟᱡᱽᱯᱩᱨ ᱠᱷᱚᱱ᱾ ᱟᱹᱰᱤ ᱟᱹᱰᱤ ᱥᱟᱨᱦᱟᱣ ᱥᱤᱵᱟᱱᱤ ᱥᱚᱨᱮᱱ ᱜᱚᱢᱠᱮ ᱛᱟᱹᱠᱤᱱ᱾ ᱛᱚ ᱩᱛᱛᱚᱨ ᱫᱤᱱᱟᱡᱽᱯᱩᱨ ᱠᱷᱚᱱ ᱱᱩᱠᱤᱱ ᱦᱟᱸᱜ ᱠᱤᱱ ᱠᱚᱢᱮᱱᱴ ᱠᱟᱜᱼᱟ᱾ ᱩᱛᱛᱚᱨ ᱫᱤᱱᱟᱡᱽᱯᱩᱨ ᱫᱚ ᱦᱟᱸᱜ ᱟᱵᱚ ᱳᱭᱮᱥᱴ ᱵᱮᱝᱜᱚᱞ ᱥᱴᱮᱴ ᱨᱮ ᱯᱟᱲᱟᱜ ᱠᱟᱱᱟ᱾ ᱳᱭᱮᱥᱴ ᱵᱮᱝᱜᱚᱞ ᱨᱮᱱᱟᱜ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱢᱮᱱᱟᱜ ᱠᱟᱜᱼᱟ᱾ ᱛᱚ ᱩᱛᱛᱚᱨ ᱫᱤᱱᱟᱡᱽᱯᱩᱨ ᱢᱤᱫᱴᱟᱝ ᱵᱷᱤᱰᱤᱭᱳ ᱞᱤᱧ ᱞᱟᱹᱭ ᱥᱚᱫᱚᱨ ᱞᱮᱜᱼᱟ, ᱚᱱᱛᱮ ᱪᱟᱞᱟᱣ ᱦᱩᱭ ᱞᱮᱱᱟ ᱡᱟᱛᱨᱟ ᱯᱨᱳᱜᱨᱟᱢ ᱨᱮ᱾ ᱛᱚ ᱟᱹᱰᱤ ᱟᱹᱰᱤ ᱥᱟᱨᱦᱟᱣ᱾ ᱩᱱᱠᱩ ᱦᱚᱸ ᱵᱷᱤᱰᱤᱭᱳ ᱠᱚ ᱧᱮᱞᱮᱫ ᱠᱷᱟᱹᱛᱤᱨ ᱟᱹᱞᱤᱧ ᱯᱟᱦᱴᱟ ᱠᱷᱚᱱ ᱩᱛᱛᱚᱨ ᱫᱤᱱᱟᱡᱽᱯᱩᱨ ᱨᱤᱱ ᱠᱚᱲᱟ ᱠᱩᱲᱤ ᱠᱚ ᱡᱟᱦᱟᱸ ᱛᱤᱱᱟᱹᱜ ᱜᱮ ᱦᱟᱸᱜ ᱵᱷᱤᱰᱤᱭᱳ ᱠᱚᱯᱮ ᱧᱮᱞᱮᱫᱼᱟ, ᱟᱹᱰᱤ ᱟᱹᱰᱤ ᱥᱟᱨᱦᱟᱣ᱾ ᱛᱚ ᱫᱤᱞᱤᱯ ᱥᱚᱨᱮᱱ ᱛᱟᱹᱠᱤᱱ ᱠᱤᱱ ᱠᱚᱢᱮᱱᱴ ᱠᱟᱜᱼᱟ, "ᱦᱩᱞ ᱡᱚᱦᱟᱨ ᱫᱟᱫᱟ, ᱟᱹᱰᱤ ᱱᱟᱯᱟᱭ, ᱡᱚᱭ ᱟᱹᱫᱤᱵᱟᱹᱥᱤ᱾" ᱟᱹᱰᱤ ᱟᱹᱰᱤ ᱥᱟᱨᱦᱟᱣ ᱫᱤᱞᱤᱯ ᱥᱚᱨᱮᱱ ᱜᱚᱢᱠᱮ ᱛᱟᱹᱠᱤᱱ ᱦᱩᱞ ᱡᱚᱦᱟᱨ ᱠᱤᱱ ᱮᱢ ᱠᱟᱜᱼᱟ᱾ ᱛᱚ ᱟᱹᱞᱤᱧ ᱯᱟᱦᱴᱟ ᱛᱮᱦᱚᱸ ᱦᱩᱞ ᱡᱚᱦᱟᱨ᱾ ᱛᱚ ᱵᱟᱥᱠᱮ ᱜᱤᱫᱤ ᱠᱨᱤᱭᱮᱴᱤᱵᱷ, "ᱯᱞᱤᱡᱽ ᱵᱨᱳ, ᱨᱤᱯᱞᱟᱭ ᱮᱢ ᱵᱤᱱ, ᱵᱷᱤᱰᱤᱭᱳ ᱵᱤᱱ ᱠᱚᱨᱟᱣ ᱛᱮ ᱠᱮᱢᱨᱟ ᱢᱮᱱ ᱫᱚ ᱚᱠᱚᱭ?" ᱟᱪᱪᱷᱟ, ᱠᱮᱢᱨᱟ ᱢᱮᱱ ᱦᱟᱸᱜ ᱵᱟᱰᱟᱭ ᱥᱟᱱᱟᱭᱮᱫ ᱠᱤᱱᱟ ᱵᱟᱥᱠᱮ ᱜᱤᱫᱤ ᱠᱨᱤᱭᱮᱴᱤᱵᱷ, ᱡᱮ ᱵᱷᱤᱰᱤᱭᱳ ᱡᱮ ᱵᱤᱱ ᱠᱚᱨᱟᱣᱮᱫᱼᱟ, ᱠᱮᱢᱨᱟ ᱢᱮᱱ ᱫᱚ ᱚᱠᱚᱭ? ᱠᱮᱢᱨᱟ ᱢᱮᱱ ᱫᱚ ᱧᱮᱞ ᱯᱮ, ᱠᱮᱢᱨᱟ ᱢᱮᱱ ᱫᱚ ᱟᱞᱮ ᱵᱷᱤᱛᱤᱨ ᱨᱮᱜᱮ ᱞᱮ ᱛᱟᱦᱮᱱ ᱠᱟᱱᱟ᱾ ᱢᱮᱱ ᱫᱚ ᱡᱟᱦᱟᱸ ᱛᱤᱥ ᱥᱟᱯᱳᱡᱽ ᱢᱚᱬᱮ ᱦᱚᱲ ᱛᱮᱞᱮ ᱥᱩᱴᱤᱝ ᱮᱜᱼᱟ, ᱢᱚᱬᱮ ᱦᱚᱲ ᱠᱷᱚᱱ ᱢᱤᱫ ᱫᱷᱟᱣ ᱨᱮᱢᱟ ᱢᱚᱬᱮ ᱦᱚᱲᱟᱜ ᱥᱤᱱ ᱢᱟ ᱵᱟᱝ ᱯᱟᱲᱟᱜ ᱠᱟᱱᱟ, ᱯᱩᱱ ᱦᱚᱲᱟᱜ ᱠᱤ ᱯᱮ ᱦᱚᱲᱟᱜ ᱥᱤᱱ ᱯᱟᱲᱟᱜ ᱠᱟᱱᱟ᱾ ᱤᱱᱟᱹ ᱚᱠᱛᱚ ᱨᱮ ᱟᱨ ᱢᱤᱫ ᱦᱚᱲ ᱡᱟᱦᱟᱸᱭ ᱮᱠᱥᱴᱨᱟᱭ ᱛᱟᱦᱮᱱ ᱠᱟᱱᱟᱭ, ᱩᱱᱤ ᱠᱮᱢᱨᱟᱭ ᱥᱟᱵᱮᱫ ᱛᱟᱞᱮᱭᱟ᱾ ᱦᱳᱭ᱾ ᱛᱚ ᱱᱚᱜᱼᱚᱭ ᱱᱚᱝᱠᱟ ᱚᱫᱚᱞ ᱵᱚᱫᱚᱞ ᱠᱟᱛᱮᱫ ᱞᱮ ᱠᱚᱨᱟᱣᱮᱫᱼᱟ᱾ ᱡᱚᱠᱷᱚᱱ ᱟᱨ ᱢᱤᱫ ᱦᱚᱲᱟᱜ ᱥᱤᱱ ᱯᱟᱲᱟᱜ ᱠᱟᱱᱟ, ᱛᱚ ᱤᱧ ᱢᱤᱫ ᱫᱷᱟᱣ ᱠᱮᱢᱨᱟᱧ ᱥᱟᱵᱮᱫᱼᱟ᱾ ᱱᱚᱝᱠᱟ ᱡᱷᱚᱛᱚ ᱦᱚᱲ ᱜᱮ ᱠᱮᱢᱨᱟ ᱥᱟᱵ ᱪᱟᱱᱥ ᱫᱚᱞᱮ ᱯᱟᱲᱟᱣᱮᱫ ᱜᱮᱭᱟ ᱟᱨ ᱠᱮᱢᱨᱟ ᱞᱮ ᱥᱟᱵᱮᱫ ᱜᱮᱭᱟ᱾ ᱦᱳᱭ᱾ ᱱᱮᱠᱥᱴ ᱠᱚᱢᱮᱱᱴ ᱦᱩᱭᱩᱜ ᱠᱟᱱᱟ, ᱱᱮᱠᱥᱴ ᱥᱟᱱᱛᱟᱲᱤ ᱨᱟᱦᱞᱟ ᱚᱯᱷᱤᱥᱤᱭᱟᱞ, ᱩᱱᱠᱤᱱ ᱦᱟᱸᱜ ᱵᱟᱲᱟᱭ ᱥᱟᱱᱟᱭᱮᱫ ᱠᱤᱱᱟ, "ᱫᱟᱫᱟ, ᱟᱹᱵᱤᱱᱟᱜ ᱤᱱᱠᱚᱢ ᱞᱟᱹᱭ ᱵᱤᱱ ᱥᱮ ᱤᱭᱩᱴᱩᱵᱽ ᱨᱮᱱᱟᱜ ᱴᱳᱴᱟᱞ ᱯᱞᱤᱡᱽ᱾" ᱱᱚᱰᱮ ᱦᱟᱸᱜ ᱠᱤᱱ ᱵᱟᱲᱟᱭ ᱥᱟᱱᱟᱭᱮᱫ ᱠᱤᱱᱟ ᱤᱱᱠᱚᱢ᱾ ᱛᱚ ᱤᱱᱠᱚᱢ ᱴᱳᱴᱟᱞ ᱵᱟᱰᱟᱭ ᱥᱟᱱᱟᱭᱮᱫ ᱵᱤᱱᱟ, ᱱᱚᱰᱮ ᱵᱟᱨᱭᱟ ᱮᱱᱥᱚᱨ ᱧᱟᱢᱚᱜ ᱠᱟᱱᱟ᱾ ᱴᱳᱴᱟᱞ ᱢᱮᱱᱫᱚ ᱯᱩᱨᱟᱹ ᱯᱷᱟᱥᱴ ᱠᱷᱚᱱ ᱞᱟᱥᱴ ᱛᱮᱦᱮᱧ ᱫᱷᱟᱹᱵᱤᱡ ᱛᱮ ᱛᱤᱱᱟᱹᱜ ᱞᱤᱧ ᱤᱱᱠᱚᱢ ᱠᱟᱜᱼᱟ, ᱚᱱᱟ ᱢᱤᱫᱴᱟᱝ ᱦᱤᱡᱩᱜ ᱠᱟᱱᱟ ᱱᱚᱣᱟ ᱨᱮᱱᱟᱜ ᱮᱱᱥᱚᱨ᱾ ᱟᱨ ᱢᱤᱫᱴᱟᱝ ᱦᱤᱡᱩᱜ ᱠᱟᱱᱟ ᱡᱮ ᱯᱟᱨ ᱢᱟᱱᱛᱷ ᱦᱟᱸᱜ ᱛᱤᱱᱟᱹᱜ ᱴᱳᱴᱟᱞ ᱵᱤᱱ ᱧᱟᱢᱮᱜᱼᱟ, ᱚᱱᱮ ᱚᱱᱟ ᱢᱤᱫᱴᱟᱝ ᱦᱤᱡᱩᱜ ᱠᱟᱱᱟ ᱢᱚᱬᱮ ᱜᱚᱴᱟᱝ ᱪᱮᱱᱮᱞ ᱠᱷᱚᱱ᱾ ᱛᱚ ᱱᱚᱜᱼᱚᱭ ᱱᱚᱝᱠᱟ ᱱᱚᱣᱟ ᱠᱚᱥᱪᱮᱱ ᱨᱮᱱᱟᱜ ᱮᱱᱥᱚᱨ ᱯᱨᱚᱯᱚᱨ ᱵᱟᱝ ᱞᱟᱹᱭᱚᱜᱚᱜ ᱠᱟᱱᱟ, ᱮᱱᱛᱮ ᱨᱮᱦᱚᱸ ᱞᱤᱧ ᱞᱟᱹᱭᱮᱜᱼᱟ ᱡᱷᱚᱛᱚ ᱥᱮᱱ ᱠᱷᱚᱱ ᱜᱮ᱾ ᱯᱩᱨᱟᱹ ᱴᱳᱴᱟᱞ ᱡᱩᱫᱤ ᱵᱟᱰᱟᱭ ᱥᱟᱱᱟᱭᱮᱫ ᱯᱮᱭᱟ, ᱡᱤᱨᱳ ᱠᱷᱚᱱ ᱛᱮᱦᱮᱧ ᱫᱷᱟᱹᱵᱤᱡ ᱛᱮ, ᱛᱚ ᱚᱱᱟ ᱫᱚ ᱦᱟᱸᱜ ᱱᱚᱣᱟ ᱪᱮᱠ ᱦᱩᱭᱩᱜᱼᱟ, ᱚᱱᱟ ᱟᱰᱥᱮᱱᱥ ᱮᱠᱟᱣᱩᱱᱴ ᱪᱮᱠ ᱦᱩᱭᱩᱜᱼᱟ, ᱛᱤᱱᱟᱹᱜ ᱜᱟᱱ ᱴᱨᱟᱱᱡᱟᱠᱥᱚᱱ ᱦᱩᱭ ᱟᱠᱟᱱᱟ, ᱛᱤᱱᱟᱹᱜ ᱦᱮᱡ ᱟᱠᱟᱱᱟ, ᱚᱱᱟ ᱪᱮᱠ ᱯᱚᱨᱮ ᱵᱟᱰᱟᱭᱚᱜᱼᱟ᱾ ᱤᱱᱟᱹ ᱯᱚᱨᱮ ᱡᱟᱭ ᱠᱤ ᱛᱤᱱᱟᱹᱜ ᱴᱳᱴᱟᱞ ᱤᱱᱠᱚᱢ ᱦᱩᱭ ᱟᱠᱟᱱᱟ᱾ ᱟᱨ ᱡᱩᱫᱤ ᱯᱟᱨ ᱢᱚᱱᱛᱷ ᱟᱜ ᱤᱱᱠᱚᱢ ᱵᱟᱰᱟᱭ ᱥᱟᱱᱟᱭᱮᱫ ᱯᱮᱭᱟ, ᱯᱟᱨ ᱢᱚᱱᱛᱷ ᱟᱜ ᱤᱱᱠᱚᱢ ᱫᱚ ᱦᱟᱸᱜ ᱯᱷᱤᱠᱥ ᱵᱟᱹᱱᱩᱜ ᱠᱟᱜᱼᱟ᱾ ᱟᱹᱞᱤᱧ ᱢᱟᱲᱟᱝ ᱦᱚᱸᱞᱤᱧ ᱞᱟᱹᱭ ᱞᱮᱜᱼᱟ ᱟᱨ ᱱᱤᱛ ᱦᱚᱸᱞᱤᱧ ᱞᱟᱹᱭᱮᱫ ᱜᱮᱭᱟ, ᱚᱠᱚᱭ ᱠᱚᱵᱮ ᱢᱟᱱᱮ ᱥᱟᱹᱨᱤ ᱢᱮᱱᱛᱮ ᱯᱮ ᱵᱩᱡᱷᱟᱹᱣᱮᱫ ᱠᱷᱟᱱ ᱫᱚ ᱵᱮᱥ ᱠᱟᱛᱷᱟ, ᱟᱨ ᱟᱹᱰᱤᱜᱟᱱ ᱦᱚᱲ ᱫᱚ ᱦᱟᱸᱜ ᱵᱟᱯᱮ ᱯᱟᱹᱛᱭᱟᱹᱜ ᱜᱮᱭᱟ, ᱛᱚ ᱩᱱᱠᱩ ᱵᱟᱠᱷᱨᱟ ᱦᱚᱸ ᱵᱮᱥ ᱠᱟᱛᱷᱟ ᱜᱮ, ᱵᱟᱯᱮ ᱯᱟᱹᱛᱭᱟᱹᱜ ᱨᱮᱦᱚᱸ᱾ ᱛᱚ ᱟᱹᱞᱤᱧᱟᱜ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱝᱠᱟ ᱦᱚᱸ ᱦᱩᱭ ᱟᱠᱟᱱᱟ, ᱟᱹᱞᱤᱧ ᱢᱤᱫᱴᱟᱝ ᱪᱟᱸᱫᱳ ᱨᱮ 5000, 7000 ᱦᱚᱸᱞᱤᱧ ᱧᱟᱢᱮᱫ ᱜᱮᱭᱟ᱾ ᱢᱮᱱᱫᱚ ᱚᱠᱟ ᱢᱟᱥ ᱦᱚᱸ $100 ᱵᱟᱹᱞᱤᱧ ᱠᱚᱵᱷᱚᱨᱮᱜᱼᱟ, ᱚᱱᱟ ᱢᱟᱥ ᱨᱮ 5000 ᱜᱟᱱ ᱨᱮᱦᱚᱸ ᱯᱩᱭᱥᱟᱹ ᱟᱴᱠᱟᱜ ᱠᱟᱱᱟ᱾ $100 ᱢᱮᱱᱫᱚ 7000 ᱪᱮᱛᱟᱱ ᱨᱮ, 7000 ᱡᱩᱫᱤ ᱠᱚᱢᱯᱞᱤᱴᱚᱜ ᱠᱟᱱᱟ, ᱯᱩᱭᱥᱟᱹ ᱦᱤᱡᱩᱜ ᱠᱟᱱᱟ ᱮᱠᱟᱣᱩᱱᱴ ᱨᱮ᱾ ᱡᱩᱫᱤ 7000 ᱵᱟᱝ ᱥᱮᱴᱮᱨᱚᱜ ᱠᱟᱱᱟ, 5000 ᱜᱟᱱ ᱥᱮᱴᱮᱨᱚᱜ ᱠᱟᱱᱟ, ᱥᱟᱯᱳᱡᱽ $50, $60 ᱟᱨ ᱵᱟᱠᱷᱟᱡ ᱫᱚ 70, $80 ᱤᱱᱠᱟᱹ ᱡᱩᱫᱤ ᱛᱟᱦᱮᱱ ᱠᱟᱱᱟ, ᱛᱚ 5000 ᱜᱟᱱ ᱯᱩᱭᱥᱟᱹ, ᱛᱚᱵᱮ ᱚᱱᱟ ᱫᱚ ᱟᱠᱚᱴᱚᱜ ᱠᱟᱱᱟ, ᱱᱮᱠᱥᱴ ᱢᱟᱥ ᱦᱚᱸ ᱟᱰ ᱠᱟᱛᱮᱫ ᱦᱤᱡᱩᱜ ᱠᱟᱱᱟ᱾ ᱛᱚ ᱱᱚᱝᱠᱟ ᱦᱚᱸ ᱦᱩᱭᱩᱜ ᱠᱟᱱᱟ ᱟᱹᱞᱤᱧ ᱥᱟᱞᱟᱜ᱾ ᱢᱮᱱᱠᱷᱟᱱ ᱢᱤᱢᱤᱫᱴᱟᱝ ᱢᱟᱥ ᱨᱮ 10,000 ᱦᱚᱸ ᱦᱩᱭᱩᱜ ᱠᱟᱱᱟ, ᱦᱤᱡᱩᱜ ᱠᱟᱱᱟ, ᱢᱤᱢᱤᱫᱴᱟᱝ ᱢᱟᱥ ᱨᱮ 20,000 ᱦᱚᱸ ᱦᱩᱭᱩᱜ ᱠᱟᱱᱟ, ᱚᱱᱟ ᱠᱷᱚᱡ ᱵᱟᱹᱲᱛᱤ ᱦᱚᱸ ᱦᱤᱡᱩᱜ ᱠᱟᱱᱟ᱾ ᱚᱱᱟ ᱫᱚ ᱠᱟᱹᱢᱤ ᱪᱮᱛᱟᱱ ᱨᱮ ᱰᱤᱯᱮᱱᱰ ᱮᱜᱼᱟ, ᱚᱠᱟ ᱢᱟᱥ ᱨᱮ ᱠᱟᱹᱴᱤᱡ ᱡᱳᱨ ᱧᱚᱜ ᱞᱤᱧ ᱠᱟᱹᱢᱤᱭᱮᱜᱼᱟ, ᱠᱟᱹᱴᱤᱡ ᱡᱟᱹᱥᱛᱤ ᱧᱚᱜ, ᱚᱱᱟ ᱢᱟᱥ ᱨᱮ ᱡᱟᱹᱥᱛᱤ ᱧᱚᱜ ᱯᱩᱭᱥᱟᱹ ᱧᱟᱢᱚᱜ ᱠᱟᱱᱟ᱾ ᱟᱨ ᱚᱠᱟ ᱢᱟᱥ ᱨᱮ ᱠᱚᱢ ᱧᱚᱜ ᱞᱤᱧ ᱠᱟᱹᱢᱤᱭᱮᱜᱼᱟ, ᱠᱚᱢ ᱫᱷᱟᱨᱟ ᱯᱩᱭᱥᱟᱹ ᱧᱟᱢᱚᱜ ᱠᱟᱱᱟ, ᱤᱵᱷᱮᱱ ᱱᱚᱝᱠᱟ ᱦᱚᱸ ᱦᱩᱭ ᱟᱠᱟᱱᱟ, ᱯᱩᱭᱥᱟᱹ ᱦᱚᱸ ᱵᱟᱝ ᱦᱮᱡ ᱟᱠᱟᱱᱟ ᱢᱤᱢᱤᱫᱴᱟᱝ ᱢᱟᱥ ᱦᱚᱸ᱾ ᱛᱚ ᱱᱚᱣᱟ ᱫᱚ ᱠᱟᱹᱢᱤ ᱪᱮᱛᱟᱱ ᱨᱮ ᱰᱤᱯᱮᱱᱰ ᱮᱜᱼᱟᱭ ᱤᱭᱩᱴᱩᱵᱽ ᱫᱚ᱾ ᱛᱚ ᱟᱥᱟᱭᱟᱞᱤᱧ ᱵᱟᱲᱟᱭ ᱠᱮᱜᱼᱟ ᱵᱤᱱ, ᱚᱠᱚᱭ ᱦᱟᱸᱜ ᱴᱳᱴᱟᱞ ᱤᱱᱠᱚᱢ ᱵᱟᱲᱟᱭ ᱥᱟᱱᱟᱭᱮᱫ ᱵᱤᱱᱟ᱾ ᱛᱚ ᱱᱚᱜᱼᱚᱭ ᱱᱚᱝᱠᱟ ᱠᱟᱱᱟ, ᱯᱷᱤᱠᱥ ᱫᱚ ᱦᱟᱸᱜ ᱵᱟᱹᱱᱩᱜ ᱠᱟᱜᱼᱟ ᱱᱚᱣᱟ ᱢᱚᱱᱛᱷᱞᱤ ᱤᱱᱠᱚᱢ ᱫᱚ ᱦᱟᱸᱜ᱾ ᱛᱚ ᱞᱟᱵᱟᱜᱚᱱ ᱥᱚᱨᱮᱱ, ᱱᱩᱠᱤᱱ ᱵᱟᱲᱟᱭ ᱥᱟᱱᱟᱭᱮᱫ ᱠᱤᱱᱟ, ᱫᱟᱫᱟ, ᱟᱹᱵᱤᱱ ᱵᱟᱱᱟ ᱦᱚᱲ ᱢᱚᱞᱚᱝ ᱫᱚ ᱟᱹᱰᱤ ᱜᱮ ᱱᱟᱯᱟᱭᱟ, ᱚᱱᱟᱛᱮ ᱱᱚᱝᱠᱟ ᱢᱤᱞᱚᱱ ᱦᱩᱭᱮᱱ ᱛᱟᱹᱵᱤᱱᱟ᱾ ᱛᱚ ᱞᱟᱵᱟᱜᱚᱱ ᱥᱚᱨᱮᱱ ᱛᱟᱹᱠᱤᱱ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱢᱚᱞᱚᱝ ᱫᱚ ᱟᱹᱰᱤ ᱜᱮ ᱱᱟᱯᱟᱭᱟ, ᱚᱱᱟ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ, ᱢᱚᱞᱚᱝ ᱱᱟᱯᱟᱭᱟ ᱥᱮ ᱠᱟᱹᱢᱤ ᱚᱱᱠᱟᱱᱟ ᱥᱮ ᱪᱚᱴ ᱪᱟᱸᱫᱚ ᱜᱮ ᱦᱟᱸᱜ ᱮ ᱢᱤᱫ ᱴᱷᱮᱡ ᱠᱟᱜ ᱞᱤᱧᱟᱭ᱾ ᱚᱠᱟ ᱞᱮᱠᱟ ᱚᱱᱟ ᱫᱚ ᱦᱟᱸᱜ ᱟᱹᱞᱤᱧ ᱦᱚᱸ ᱵᱟᱹᱞᱤᱧ ᱵᱟᱲᱟᱭᱟ᱾ ᱮᱱᱛᱮ ᱨᱮᱦᱚᱸ ᱡᱚᱛᱚ ᱦᱚᱲ ᱜᱮ ᱢᱤᱫ ᱴᱷᱮᱡ ᱢᱮᱥᱟᱭᱮᱱ ᱯᱚᱨᱮ ᱫᱚ ᱦᱟᱸᱜ ᱡᱚᱛᱚ ᱦᱚᱲ ᱜᱮ ᱪᱚᱴ ᱪᱟᱸᱫᱚ ᱥᱮᱱ ᱜᱮᱵᱚᱱ ᱩᱫᱩᱜ ᱥᱚᱫᱚᱨᱮᱜᱼᱟ ᱡᱮ ᱪᱚᱴ ᱪᱟᱸᱫᱚ ᱜᱮ ᱯᱟᱞᱮ ᱪᱟᱦᱟᱣ ᱠᱮᱜᱼᱟᱭ, ᱟᱹᱞᱤᱧᱟᱜ ᱢᱤᱞᱚᱱ ᱫᱚ ᱚᱱᱟ ᱠᱷᱟᱹᱛᱤᱨ ᱜᱮ ᱦᱩᱭᱱᱟ᱾ ᱛᱚ ᱱᱚᱝᱠᱟ ᱠᱟᱛᱷᱟ, ᱟᱹᱵᱤᱱ ᱡᱟᱦᱟᱸ ᱵᱤᱱ ᱞᱟᱹᱭᱮᱜᱼᱟ ᱚᱱᱟ ᱦᱚᱸ ᱴᱷᱤᱠ ᱠᱟᱛᱷᱟ ᱜᱮ᱾ ᱦᱳᱭ᱾ ᱛᱚ ᱨᱟᱢ ᱦᱮᱢᱵᱨᱚᱢ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱜᱚᱢᱠᱮ ᱟᱹᱞᱤᱧ ᱢᱟ ᱢᱤᱫ ᱫᱷᱟᱣ ᱵᱟᱝ, ᱵᱟᱨ ᱫᱷᱟᱣ ᱵᱟᱝ, ᱟᱹᱰᱤ ᱫᱷᱟᱣ ᱞᱤᱧ ᱠᱚᱢᱮᱱᱴ ᱠᱮᱫᱟ, ᱨᱤᱯᱞᱟᱭ ᱵᱟᱝ ᱵᱤᱱ ᱮᱢ ᱞᱮᱜᱼᱟ᱾ ᱛᱚ ᱨᱟᱢ ᱦᱮᱢᱵᱨᱚᱢ ᱜᱚᱢᱠᱮ ᱛᱟᱹᱠᱤᱱ ᱦᱟᱸᱜ ᱱᱚᱣᱟ ᱫᱚ ᱟᱹᱲᱤᱥ ᱧᱚᱜ ᱛᱮ ᱯᱟᱞᱮ ᱠᱤᱱ ᱠᱚᱢᱮᱱᱴ ᱠᱟᱜᱼᱟ, ᱢᱤᱫ ᱫᱷᱟᱣ ᱵᱟᱝ, ᱵᱟᱨ ᱫᱷᱟᱣ ᱵᱟᱝ, ᱟᱹᱰᱤ ᱫᱷᱟᱣ ᱠᱤᱱ ᱠᱚᱢᱮᱱᱴ ᱠᱮᱜᱼᱟ, ᱨᱤᱯᱞᱟᱭ ᱵᱟᱹᱵᱤᱱ ᱮᱢ ᱞᱮᱜᱼᱟ᱾ ᱠᱟᱛᱷᱟ ᱫᱚ ᱦᱩᱭᱩᱜ ᱠᱟᱱᱟ, ᱧᱮᱞ ᱵᱤᱱ, ᱟᱯᱮ ᱫᱚ ᱦᱟᱸᱜ ᱟᱹᱰᱤ ᱜᱟᱱ ᱦᱚᱲ ᱛᱮᱯᱮ ᱠᱚᱢᱮᱱᱴᱮᱜᱼᱟ, ᱟᱞᱮ ᱯᱟᱲᱦᱟᱣ ᱦᱚᱲ ᱫᱚ ᱦᱟᱸᱜ ᱟᱹᱞᱤᱧ ᱥᱩᱢᱩᱝ᱾ ᱛᱚ ᱠᱟᱛᱷᱟ ᱫᱚ ᱦᱩᱭᱩᱜ ᱠᱟᱱᱟ, ᱥᱟᱯᱳᱡᱽ 7 ᱫᱤᱱ ᱨᱮ ᱡᱷᱚᱛᱚ ᱠᱚᱢᱮᱱᱴ ᱡᱩᱫᱤ ᱵᱚᱱ ᱢᱮᱥᱟᱭᱮᱜᱼᱟ, ᱟᱹᱰᱤ ᱜᱟᱱ ᱠᱚᱢᱮᱱᱴ ᱦᱩᱭᱩᱜ ᱠᱟᱱᱟ, 1000 ᱪᱮᱛᱟᱱ ᱨᱮ ᱦᱩᱭᱩᱜᱼᱟ, ᱥᱮ ᱵᱟᱝᱟ? ᱦᱳᱭ᱾ ᱛᱚ 1000ᱴᱤ ᱠᱚᱢᱮᱱᱴ ᱡᱩᱫᱤ ᱦᱟᱸᱜ ᱞᱤᱧ ᱡᱷᱚᱛᱚ ᱜᱮ ᱢᱤᱢᱤᱫᱴᱟᱝ ᱛᱮ A to Z ᱡᱩᱫᱤ ᱧᱮᱞ ᱠᱟᱛᱮ ᱞᱤᱧ ᱯᱟᱲᱦᱟᱣᱟ, ᱛᱚᱵᱮ ᱫᱚ ᱢᱟᱱᱮ ᱵᱟᱹᱞᱤᱧ ᱠᱚᱵᱷᱚᱨ ᱫᱟᱲᱮᱭᱟᱜᱼᱟ᱾ ᱚᱱᱟ ᱵᱟᱠᱷᱨᱟ ᱟᱨᱦᱚᱸ 7 ᱫᱤᱱ ᱜᱟᱱ ᱴᱟᱭᱤᱢ ᱞᱟᱜᱟᱜᱼᱟ᱾ ᱛᱚ 7 ᱫᱤᱱ ᱜᱟᱱ ᱵᱷᱤᱰᱤᱭᱳ ᱟᱯᱞᱳᱰ ᱨᱮ, ᱚᱱᱟ ᱠᱚᱢᱮᱱᱴ ᱵᱷᱤᱰᱤᱭᱳ ᱜᱮ ᱟᱯᱞᱳᱰ ᱨᱮ ᱛᱟᱦᱮᱸ ᱦᱩᱭ ᱟᱹᱞᱤᱧᱟ᱾ ᱛᱚ ᱢᱮᱱᱠᱷᱟᱱ ᱟᱹᱞᱤᱧ ᱪᱮᱫ ᱞᱤᱧ ᱪᱤᱠᱟᱹᱭᱟ, ᱢᱤᱫᱴᱟᱝ ᱵᱷᱤᱰᱤᱭᱳ ᱜᱮ ᱦᱟᱸᱜ ᱞᱤᱧ ᱟᱯᱞᱳᱰᱮᱜᱼᱟ, ᱠᱷᱩᱵ ᱡᱳᱨ ᱨᱮ ᱢᱤᱫᱴᱟᱝ ᱠᱷᱚᱡ ᱵᱟᱨᱭᱟ ᱜᱚᱫᱚᱜᱼᱟ᱾ ᱛᱚ ᱟᱨ ᱤᱢᱯᱚᱨᱴᱮᱱᱴ ᱤᱢᱯᱚᱨᱴᱮᱱᱴ ᱠᱚᱢᱮᱱᱴᱥ ᱠᱚ ᱡᱟᱦᱟᱸᱭ ᱥᱟᱹᱨᱤᱜᱮ ᱵᱟᱰᱟᱭ ᱥᱟᱱᱟᱭᱮᱫ ᱠᱚᱣᱟ ᱟᱹᱞᱤᱧ ᱵᱤᱥᱚᱭ ᱛᱮ, ᱟᱨ ᱵᱟᱝ ᱪᱮᱫ ᱮᱴᱠᱮᱴᱚᱬᱮ ᱦᱮᱱᱟᱜᱼᱟ ᱤᱭᱩᱴᱩᱵᱽ ᱨᱤᱞᱮᱴᱮᱰ ᱠᱤᱢᱵᱟ ᱪᱮᱫ ᱢᱤᱫᱴᱟᱝ ᱠᱩᱠᱞᱤ ᱦᱮᱱᱟᱜᱼᱟ, ᱚᱱᱟ ᱠᱚ ᱧᱮᱞ ᱠᱟᱛᱮᱫ ᱜᱮ ᱚᱱᱠᱟᱱᱟᱜ ᱠᱚᱢᱮᱱᱴᱥ ᱞᱤᱧ ᱨᱤᱯᱞᱟᱭᱮᱫᱼᱟ᱾ ᱟᱨ ᱚᱠᱚᱭ ᱥᱟᱯᱳᱡᱽ ᱱᱚᱝᱠᱟ ᱜᱮ ᱵᱤᱱ ᱵᱟᱰᱟᱭ ᱥᱟᱱᱟ ᱠᱚ ᱦᱚᱸᱠᱚ ᱠᱚᱢᱮᱱᱴᱮᱫ ᱜᱮᱭᱟ, ᱱᱚᱝᱠᱟ ᱡᱟᱥᱴ ᱠᱚ ᱠᱚᱢᱮᱱᱴ ᱜᱤᱰᱤ ᱠᱟᱜ ᱠᱟᱱᱟ᱾ ᱛᱚ ᱚᱱᱟ ᱠᱚᱫᱚᱞᱤᱧ ᱧᱮᱞᱮᱫᱼᱟ, ᱢᱮᱱᱠᱷᱟᱱ ᱚᱱᱟ ᱠᱚᱨᱮᱱᱟᱜ ᱫᱚ ᱨᱤᱯᱞᱟᱭ ᱫᱚ ᱦᱟᱸᱜ ᱴᱟᱭᱤᱢ ᱳᱭᱮᱥᱴ ᱵᱟᱝ ᱜᱟᱱᱚᱜ ᱠᱟᱱᱟ ᱚᱱᱟ ᱠᱚᱨᱮ, ᱪᱮᱫᱟᱜ ᱥᱮ ᱟᱹᱰᱤᱜᱟᱱ ᱠᱚᱢᱮᱱᱴ ᱥᱤᱨᱤᱭᱟᱞ ᱟᱠᱟᱱᱟ᱾ ᱚᱱᱟ ᱠᱷᱟᱹᱛᱤᱨ ᱥᱟᱹᱨᱤᱜᱮ ᱡᱟᱦᱟᱸᱭ ᱠᱚ ᱪᱮᱫ ᱠᱚ ᱵᱟᱰᱟᱭ ᱥᱟᱱᱟᱭᱮᱫ ᱯᱮᱭᱟ, ᱪᱮᱫ ᱠᱚ ᱵᱷᱤᱰᱤᱭᱳ ᱤᱫᱤ ᱠᱟᱛᱮᱫ ᱟᱨ ᱵᱟᱝ ᱟᱨ ᱮᱴᱟᱜ ᱫᱚᱨᱠᱟᱨ ᱠᱚ ᱤᱫᱤ ᱠᱟᱛᱮᱫ, ᱛᱚ ᱚᱱᱠᱟᱱ ᱠᱚ ᱡᱩᱫᱤ ᱯᱮ ᱠᱚᱢᱮᱱᱴᱮᱜᱼᱟ, ᱚᱱᱟ ᱠᱚ ᱟᱹᱞᱤᱧ ᱞᱤᱧ ᱪᱮᱥᱴᱟᱭᱮᱫᱼᱟ, ᱛᱤᱱᱟᱹᱜ ᱞᱤᱧ ᱫᱟᱲᱮᱭᱟᱜ ᱠᱟᱱᱟ ᱚᱱᱟ ᱨᱮᱱᱟᱜ ᱛᱮᱞᱟ ᱞᱤᱧ ᱮᱢᱮᱜᱼᱟ᱾ ᱟᱨ ᱮᱱᱛᱮ ᱨᱮᱦᱚᱸ ᱡᱩᱫᱤ ᱵᱟᱝ ᱥᱚᱢᱵᱷᱚᱵᱚᱜ ᱠᱟᱱᱟ, ᱚᱱᱟ ᱵᱟᱠᱷᱨᱟ ᱫᱚ ᱤᱠᱟᱹ ᱞᱤᱧ ᱠᱷᱚᱡᱚᱜᱼᱟ, ᱪᱮᱫᱟᱜ ᱥᱮ ᱟᱯᱮ ᱫᱚ ᱟᱹᱰᱤᱜᱟᱱ ᱦᱚᱲ ᱛᱮᱯᱮ ᱠᱚᱢᱮᱱᱴᱮᱜᱼᱟ, ᱟᱹᱞᱤᱧ ᱫᱚ ᱵᱟᱨ ᱦᱚᱲ ᱛᱮᱞᱤᱧ ᱯᱟᱲᱦᱟᱣᱮᱜᱼᱟ, ᱚᱱᱟ ᱦᱚᱸ ᱢᱤᱫ ᱫᱤᱱ ᱞᱤᱧ ᱯᱟᱲᱦᱟᱣᱮᱜᱼᱟ᱾ 7 ᱫᱤᱱ ᱜᱟᱱ ᱞᱤᱧ ᱚᱱᱠᱟ ᱜᱮᱞᱤᱧ ᱯᱟᱲᱦᱟᱣ ᱞᱮᱠᱷᱟᱱ ᱫᱚᱞᱤᱧ ᱠᱚᱵᱷᱚᱨ ᱠᱮᱭᱟ, ᱥᱮ ᱪᱮᱫ? ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱢᱮᱱᱠᱷᱟᱱ ᱠᱚᱢᱮᱱᱴ ᱛᱟᱵᱚᱱ ᱯᱮ, ᱯᱟᱞᱮᱱ ᱱᱤᱭᱟᱹ ᱫᱷᱟᱣ ᱵᱟᱹᱞᱤᱧ, ᱱᱚᱜᱼᱚᱭ ᱡᱟᱦᱟᱸ ᱞᱮᱠᱟ ᱟᱹᱵᱤᱱ ᱦᱟᱸᱜ ᱱᱚᱣᱟ ᱢᱤᱫ ᱫᱷᱟᱣ ᱵᱟᱝ ᱵᱟᱨ ᱫᱷᱟᱣ ᱵᱟᱝ ᱟᱹᱰᱤ ᱫᱷᱟᱣ ᱵᱤᱱ ᱠᱚᱢᱮᱱᱴ ᱠᱟᱜᱼᱟ, ᱵᱟᱹᱞᱤᱧ ᱯᱟᱲᱦᱟᱣ ᱠᱟᱜᱼᱟ, ᱢᱮᱱᱠᱷᱟᱱ ᱱᱤᱭᱟᱹ ᱫᱷᱟᱣ ᱞᱤᱧ ᱯᱟᱲᱦᱟᱣ ᱛᱤᱭᱳᱜ ᱠᱮᱜᱼᱟ ᱨᱟᱢ ᱦᱮᱢᱵᱨᱚᱢ ᱜᱚᱢᱠᱮ ᱛᱤᱠᱤᱱᱟᱜ᱾ ᱛᱚ ᱱᱚᱝᱠᱟ ᱜᱮ ᱚᱠᱟ ᱫᱷᱟᱣ ᱪᱚᱝ ᱯᱟᱲᱟᱜ ᱜᱮᱭᱟ᱾ ᱚᱱᱟ ᱠᱷᱟᱹᱛᱤᱨ ᱟᱯᱮ ᱡᱩᱫᱤ ᱠᱩᱥᱤ ᱨᱟᱹᱥᱠᱟᱹ ᱯᱮ ᱵᱩᱡᱷᱟᱹᱣᱮᱫ ᱠᱷᱟᱱ ᱫᱚ ᱠᱚᱢᱮᱱᱴ ᱛᱟᱵᱚᱱ ᱯᱮ᱾ ᱛᱚ ᱛᱮᱦᱮᱧᱟᱜ ᱚᱠᱛᱚ ᱠᱚᱦᱚᱸ ᱦᱩᱭ ᱤᱫᱤᱭᱮᱱᱟ, ᱵᱷᱤᱰᱤᱭᱳ ᱠᱚᱦᱚᱸ ᱟᱹᱰᱤ ᱡᱷᱟᱹᱞᱩᱜᱼᱟ᱾ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱮᱞᱤᱧ ᱢᱩᱪᱟᱹᱫᱮᱜᱼᱟ᱾ ᱛᱚ ᱧᱮᱞ ᱦᱩᱭᱩᱜᱼᱟ ᱟᱜᱟᱢ ᱱᱮᱠᱥᱴ ᱥᱚᱱᱰᱮ ᱨᱮ ᱟᱨ ᱪᱮᱫ ᱠᱚ ᱦᱟᱸᱜ ᱠᱚᱢᱮᱱᱴ ᱥᱮᱴᱮᱨᱚᱜ ᱠᱟᱱᱟ, ᱚᱱᱟ ᱠᱚᱨᱮᱱᱟᱜ ᱛᱮᱞᱟ ᱦᱟᱸᱜ ᱞᱤᱧ ᱮᱢᱟ᱾ ᱟᱨ ᱱᱩᱠᱤᱱ ᱨᱟᱱᱚ ᱛᱟᱹᱠᱤᱱᱟᱜ ᱠᱟᱹᱴᱤᱡ ᱦᱟᱸᱜ ᱦᱮᱞᱛᱷ ᱠᱚᱱᱰᱤᱥᱚᱱ ᱠᱟᱹᱴᱤᱡ ᱠᱷᱟᱨᱟᱯ ᱧᱚᱜ ᱜᱮᱭᱟ, ᱚᱱᱟ ᱠᱷᱟᱹᱛᱤᱨ ᱡᱟᱹᱥᱛᱤ ᱦᱚᱸ ᱵᱟᱹᱠᱤᱱ ᱨᱚᱲ ᱫᱟᱲᱮᱭᱟᱜ ᱠᱟᱱᱟ, ᱛᱟᱞᱟᱨᱮ ᱛᱟᱞᱟᱨᱮ ᱠᱟᱹᱴᱤᱡ ᱠᱤᱱ ᱠᱷᱩᱜ ᱧᱚᱜᱮᱫ ᱜᱮᱭᱟ, ᱠᱟᱹᱴᱤᱡ ᱨᱩᱣᱟᱹ ᱠᱚ ᱧᱟᱢ ᱧᱚᱜ ᱠᱟᱜ ᱠᱤᱱᱟ ᱱᱟᱥᱮᱱᱟᱜ ᱦᱟᱞᱠᱟ ᱯᱷᱩᱞᱠᱟᱹ᱾ ᱛᱚ ᱚᱱᱟ ᱴᱨᱤᱴᱢᱮᱱᱴ ᱪᱟᱹᱞᱩ ᱟᱠᱟᱱ ᱜᱮᱭᱟ, ᱨᱟᱱ ᱠᱚᱠᱤᱱ ᱡᱚᱢᱮᱫ ᱜᱮᱭᱟ, ᱵᱮᱥᱚᱜ ᱟᱹᱠᱤᱱ ᱦᱟᱸᱜ᱾ ᱛᱚ ᱛᱮᱦᱮᱧᱟᱜ ᱱᱚᱣᱟ ᱯᱩᱭᱞᱩ ᱠᱚᱢᱮᱱᱴ ᱦᱟᱸᱜ ᱱᱚᱰᱮ ᱞᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱦᱟᱸᱜ ᱱᱤᱭᱟᱹ ᱯᱚᱨᱮ ᱞᱤᱧ ᱟᱲᱟᱜᱮᱜᱼᱟ, ᱚᱱᱟ ᱨᱮᱦᱚᱸ ᱠᱚᱢᱮᱱᱴ ᱜᱮ ᱦᱟᱸᱜ ᱛᱟᱦᱮᱱ ᱠᱟᱱᱟ, ᱪᱮᱫᱟᱜ ᱥᱮ ᱟᱹᱰᱤ ᱡᱷᱟᱹᱞ ᱧᱚᱜ ᱜᱮ ᱦᱩᱭ ᱟᱠᱟᱱᱟ᱾ ᱚᱱᱟ ᱠᱷᱟᱹᱛᱤᱨ ᱱᱮᱠᱥᱴ ᱵᱷᱤᱰᱤᱭᱳ ᱨᱮ ᱟᱨ ᱱᱮᱠᱥᱴ ᱠᱚᱢᱮᱱᱴ ᱦᱟᱸᱜ ᱛᱟᱦᱮᱱ ᱠᱟᱱᱟ᱾ ᱛᱚ ᱯᱩᱭᱞᱩ ᱠᱚᱢᱮᱱᱴ ᱫᱚ ᱦᱟᱸᱜ ᱱᱚᱣᱟ ᱵᱷᱤᱰᱤᱭᱳ ᱨᱮ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾